ᱠᱷᱮᱨᱣᱟᱞ ᱥᱟᱶᱛᱟ ᱤᱭᱩᱴᱤᱭᱩᱵᱽ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ, ᱛᱮᱦᱮᱧ ᱱᱚᱣᱟ ᱤᱭᱩᱴᱤᱭᱩᱵᱽ ᱛᱟᱞᱟᱛᱮ ᱢᱤᱫ ᱨᱤᱯᱳᱨᱴᱟᱨ ᱥᱮ ᱵᱤᱪᱟᱹᱨᱤᱭᱟᱹ ᱠᱟᱱᱟᱭ, ᱚᱱᱟ ᱫᱚ ᱢᱮᱱ ᱵᱟᱝ ᱜᱟᱱᱚᱜ ᱠᱟᱱᱟ᱾ ᱛᱚ, ᱛᱮᱦᱮᱧ ᱥᱮᱸᱜᱮᱞᱟᱜ ᱡᱟᱦᱟᱸ ᱯᱟᱹᱨᱪᱤ ᱥᱮ ᱡᱟᱦᱟᱸ ᱦᱮᱱᱰᱵᱤᱞ ᱤᱫᱤ ᱠᱟᱛᱮ ᱡᱟᱦᱟᱸ ᱠᱟᱛᱷᱟ ᱠᱚ ᱞᱟᱹᱭ ᱟᱠᱟᱫ ᱫᱚ, ᱱᱩᱭ ᱵᱷᱟᱝᱠᱟᱲᱟ ᱦᱚᱲ ᱫᱚ ᱱᱚᱣᱟ ᱯᱟᱹᱨᱪᱤ ᱠᱚ ᱢᱚᱡᱽ ᱛᱮ ᱯᱟᱲᱦᱟᱣ ᱟᱠᱟᱫ ᱪᱚ ᱵᱟᱝ ᱪᱚ, ᱵᱟᱹᱧ ᱢᱮᱱ ᱠᱮᱭᱟ᱾ ᱛᱚᱵᱮ ᱱᱚᱣᱟ ᱨᱮᱭᱟᱜ ᱵᱤᱪᱟᱹᱨ ᱚᱠᱟ ᱞᱮᱠᱟᱭ ᱫᱚᱦᱚ ᱟᱠᱟᱫᱟ, ᱪᱚᱞᱚ ᱛᱮᱦᱮᱧ ᱱᱩᱭᱟᱜ ᱠᱟᱛᱷᱟ ᱛᱮᱜᱮ ᱵᱚᱱ ᱟᱸᱡᱚᱢ ᱥᱟᱹᱛ ᱜᱚᱫ ᱞᱮᱜᱮ᱾ ᱱᱩᱭᱟᱜ ᱵᱤᱪᱟᱹᱨ ᱨᱮᱫᱚ ᱪᱮᱫ ᱮ ᱢᱮᱢᱮᱱ ᱠᱟᱱᱟ, ᱱᱚᱣᱟ ᱤᱫᱤ ᱠᱟᱛᱮᱫ ᱟᱵᱚ ᱠᱟᱹᱴᱤᱡ ᱵᱚᱱ ᱟᱸᱡᱚᱢ ᱞᱮᱜᱮ᱾ ᱟᱨ ᱱᱚᱣᱟ ᱪᱮᱛᱟᱱ ᱨᱮ ᱟᱵᱚ ᱵᱤᱪᱟᱹᱨ ᱵᱚᱱ ᱫᱚᱦᱚᱭ ᱢᱟ ᱡᱮ ᱱᱩᱭ ᱚᱠᱟ ᱞᱮᱠᱟᱱ ᱦᱚᱲ ᱠᱟᱱᱟᱭ ᱢᱮᱱᱛᱮ᱾ ᱪᱚᱞᱚ ᱢᱟ ᱛᱚᱵᱮ᱾ ᱥᱟᱸᱜᱮ ᱢᱟᱹᱡᱷᱤ ᱠᱚ ᱟᱹᱛᱩ ᱟᱨ ᱥᱚᱢᱟᱡᱽ ᱵᱟᱧᱪᱟᱣ ᱨᱮ ᱵᱟᱠᱚ ᱜᱚᱲᱚᱜ ᱠᱟᱱᱟ᱾ ᱛᱚ ᱱᱚᱣᱟ ᱠᱚ ᱟᱸᱡᱚᱢ ᱠᱟᱛᱮ ᱱᱚᱰᱮ ᱜᱮ ᱤᱧᱟᱹᱜ ᱠᱩᱠᱞᱤ ᱨᱟᱠᱟᱵ ᱠᱟᱱ ᱛᱤᱧᱟᱹ, ᱥᱮ ᱤᱧᱟᱹᱜ ᱠᱩᱠᱞᱤ, ᱛᱟᱦᱞᱮ ᱥᱚᱢᱟᱡᱽ ᱫᱚ ᱚᱠᱚᱭ ᱠᱚ ᱵᱟᱧᱪᱟᱣ ᱫᱚᱦᱚ ᱟᱠᱟᱫᱟ? ᱟᱨ ᱢᱟᱹᱡᱷᱤ ᱵᱟᱵᱟ ᱡᱩᱫᱤ ᱠᱚ ᱵᱚᱫᱚᱞᱚᱜᱼᱟ, ᱵᱚᱫᱚᱞ ᱮᱭᱟ, ᱛᱟᱦᱞᱮ ᱢᱟᱹᱡᱷᱤ ᱛᱷᱟᱱ ᱨᱮ ᱚᱠᱚᱭᱮ ᱵᱚᱸᱜᱟ ᱵᱩᱨᱩᱭᱟ? ᱢᱟᱹᱡᱷᱤ ᱛᱷᱟᱱ ᱨᱮ ᱵᱚᱸᱜᱟ ᱵᱩᱨᱩ ᱨᱮᱭᱟᱜ ᱮᱠᱢᱟᱛᱨᱚ ᱚᱫᱷᱤᱠᱟᱨ ᱠᱟᱱ ᱛᱟᱭᱟ ᱢᱟᱹᱡᱷᱤ ᱵᱟᱵᱟᱣᱟᱜ᱾ ᱟᱪᱪᱷᱟ ᱠᱨᱤᱥᱱᱚᱯᱚᱫᱚ, ᱟᱢ ᱴᱷᱮᱱ ᱤᱧᱟᱹᱜ ᱢᱤᱫᱴᱟᱝ ᱠᱩᱠᱞᱤ᱾ ᱛᱮᱦᱮᱧ ᱱᱚᱣᱟ ᱥᱮᱸᱜᱮᱞ ᱚᱵᱷᱤᱡᱟᱱ ᱨᱮᱱᱟᱜ ᱡᱟᱦᱟᱸ ᱯᱟᱹᱨᱪᱤ ᱟᱢᱮᱢ ᱯᱟᱲᱦᱟᱣ ᱠᱮᱫᱟ, ᱱᱚᱣᱟ ᱡᱮ ᱦᱮᱰᱞᱟᱭᱤᱱ ᱨᱮ ᱚᱞ ᱢᱮᱱᱟᱜᱼᱟ ᱢᱟᱹᱡᱷᱤ ᱵᱚᱱ ᱵᱚᱫᱚᱞ ᱠᱚᱣᱟ, ᱛᱚ ᱢᱟᱹᱡᱷᱤ ᱵᱚᱫᱚᱞ ᱠᱟᱛᱷᱟ ᱫᱚ ᱚᱠᱟ ᱞᱮᱠᱟᱢ ᱵᱩᱡᱷᱟᱹᱣ ᱧᱟᱢ ᱠᱟᱜᱼᱟ ᱟᱢ? ᱱᱚᱣᱟ ᱢᱮᱱ ᱦᱮᱱᱰᱵᱤᱞ ᱨᱮᱭᱟᱜ ᱡᱟᱦᱟᱸ ᱦᱮᱰᱞᱟᱭᱤᱱ, ᱦᱮᱱᱰᱵᱤᱞ ᱨᱮᱭᱟᱜ ᱛᱮᱛᱮᱫ ᱛᱮᱫ ᱪᱮᱫ ᱠᱟᱱᱟ, ᱱᱚᱣᱟ ᱟᱢ ᱵᱟᱢ ᱵᱟᱲᱟᱭᱟ ᱟᱨ ᱟᱹᱛᱷᱟᱹᱲᱤ ᱦᱟᱱᱟ ᱱᱤᱭᱟᱹᱢ ᱯᱨᱚᱪᱟᱨ ᱵᱟᱲᱟᱭᱮᱫᱟ᱾ ᱱᱚᱣᱟ ᱠᱟᱛᱷᱟ ᱠᱚ ᱨᱚᱲ ᱠᱟᱛᱮᱫ ᱠᱤ ᱟᱢ ᱟᱹᱰᱤ ᱢᱟᱨᱟᱝ ᱵᱤᱪᱟᱹᱨᱤᱭᱟᱹᱢ ᱞᱮᱠᱷᱟᱜ ᱠᱟᱱᱟ ᱥᱮ ᱪᱮᱫ ᱭᱟ? ᱵᱚᱠᱟ᱾ ᱟᱢ ᱥᱮᱸᱜᱮᱞᱟᱜ ᱵᱤᱪᱟᱹᱨ ᱨᱮ ᱵᱤᱪᱟᱹᱨ ᱠᱚᱨᱛᱮ ᱜᱮᱞᱮ ᱟᱢ ᱜᱷᱚᱨᱮ ᱡᱚᱱᱢᱚ ᱦᱟᱛᱟᱣ ᱦᱩᱭᱩᱜ ᱛᱟᱢᱟ, ᱛᱚᱵᱮ ᱥᱮᱸᱜᱮᱞᱟᱜ ᱮᱢ ᱵᱤᱪᱟᱹᱨ ᱫᱟᱲᱮᱭᱟᱜᱼᱟ᱾ ᱟᱢ ᱥᱟᱞᱟ ᱱᱚᱝᱠᱟᱱᱟᱜ ᱵᱤᱪᱟᱹᱨ ᱨᱮᱢ ᱦᱮᱡ ᱟᱠᱟᱱᱟ, ᱟᱢᱟᱜ ᱢᱟ ᱨᱚᱲ ᱨᱮᱭᱟᱜ ᱴᱷᱤᱠ ᱴᱷᱤᱠᱟᱹᱱ ᱜᱮ ᱵᱟᱹᱱᱩᱜ ᱛᱟᱢᱟ᱾ ᱵᱷᱟᱜᱮ ᱴᱷᱤᱠ ᱥᱮᱬᱟᱭ ᱢᱮ, ᱛᱟᱨᱯᱚᱨ ᱵᱤᱪᱟᱹᱨ ᱨᱮᱢ ᱦᱤᱡᱩᱜᱼᱟ᱾ ᱵᱩᱡᱷᱟᱹᱣ ᱠᱮᱫᱟᱢ? ᱤᱧᱟᱹᱜ ᱠᱩᱠᱞᱤ, ᱤᱧ ᱫᱚᱧ ᱢᱮᱱᱟ, ᱡᱩᱫᱤ ᱥᱚᱢᱟᱡᱽ ᱵᱟᱧᱪᱟᱣ ᱠᱟᱛᱮ ᱠᱚ ᱫᱚᱦᱚ ᱟᱠᱟᱫ ᱠᱷᱟᱱ, ᱱᱩᱠᱩ ᱵᱷᱟᱨᱚᱛ ᱡᱟᱠᱟᱛ ᱥᱟᱱᱟᱢ ᱥᱟᱱᱛᱟᱲ ᱟᱹᱨᱤ ᱛᱮ ᱥᱟᱱᱛᱟᱲ ᱥᱚᱢᱟᱡᱽ ᱵᱮᱲᱦᱟᱭ ᱛᱮ ᱡᱟᱦᱟᱸᱭ ᱠᱚᱫᱚ ᱟᱛᱳ ᱨᱮᱱ 16 ᱟᱱᱟ ᱠᱷᱚᱱ ᱢᱚᱬᱮ ᱢᱟᱹᱡᱷᱤ ᱵᱟᱵᱟ ᱠᱚ ᱥᱟᱵ ᱟᱠᱟᱱᱟ, ᱱᱩᱠᱩ ᱜᱮᱠᱚ ᱫᱚᱦᱚ ᱟᱠᱟᱫᱟ ᱥᱮ ᱵᱟᱧᱪᱟᱣ ᱟᱠᱟᱫᱟ᱾ ᱪᱮᱫ ᱞᱮᱠᱟᱱ ᱥᱚᱢᱟᱡᱽ ᱠᱚ ᱵᱟᱧᱪᱟᱣ ᱠᱟᱛᱮ ᱠᱚ ᱫᱚᱦᱚ ᱟᱠᱟᱫ ᱛᱟᱢᱟ? ᱟᱢ ᱴᱷᱤᱠᱟᱹ ᱫᱟᱲᱮ ᱟᱠᱟᱫᱟ? ᱟᱢ ᱴᱷᱮᱱ ᱤᱧᱟᱹᱜ ᱠᱩᱠᱞᱤ, ᱟᱢᱟᱜ ᱟᱛᱳ ᱨᱮᱱ ᱥᱮ ᱮᱞᱟᱠᱟ ᱨᱮᱱ ᱢᱟᱹᱡᱷᱤ ᱵᱟᱵᱟ ᱠᱚ ᱛᱤᱱᱟᱹᱜ ᱜᱟᱱ ᱥᱚᱢᱟᱡᱽ ᱠᱟᱹᱢᱤ ᱨᱮᱠᱚ ᱜᱚᱲᱚ ᱟᱠᱟᱱᱟ? ᱟᱢᱟᱜ ᱢᱮᱱ ᱫᱚ ᱦᱩᱭᱩᱜ ᱠᱟᱱᱟ, ᱡᱟᱦᱟᱸᱭ ᱜᱮ ᱪᱷᱩᱛ ᱪᱷᱟᱹᱴᱭᱟᱹᱨ, ᱵᱷᱟᱸᱰᱟᱱ, ᱵᱟᱯᱞᱟ, ᱱᱚᱣᱟ ᱠᱚ ᱠᱟᱹᱢᱤ ᱥᱟᱢᱴᱟᱣᱟ, ᱱᱩᱭ ᱜᱮ ᱦᱩᱭᱩᱜ ᱠᱟᱱᱟ ᱥᱚᱢᱟᱡᱽ, ᱱᱚᱣᱟ ᱜᱮ ᱦᱩᱭᱩᱜ ᱠᱟᱱ ᱛᱟᱢᱟ ᱟᱢᱟᱜ ᱫᱚ ᱥᱚᱢᱟᱡᱽ᱾ ᱢᱮᱱᱠᱷᱟᱱ ᱟᱢ ᱠᱤᱢ ᱵᱟᱲᱟᱭᱟ ᱱᱚᱣᱟ ᱠᱟᱹᱢᱤ ᱛᱮ ᱛᱤᱱᱟᱹᱜ ᱜᱟᱱ ᱥᱚᱢᱟᱡᱽ ᱞᱟᱦᱟᱜ ᱠᱟᱱᱟ, ᱞᱟᱦᱟᱣ ᱠᱟᱱᱟ? ᱵᱟᱢ ᱵᱟᱲᱟᱭᱟ᱾ ᱛᱮᱦᱮᱧ ᱟᱵᱚ ᱥᱟᱱᱛᱟᱲ ᱥᱚᱢᱟᱡᱽ ᱨᱮ ᱢᱩᱨᱩᱠ ᱟᱱ, ᱟᱱᱯᱟᱲ, ᱥᱚᱝᱵᱤᱫᱷᱟᱱ ᱵᱟᱝ ᱵᱟᱲᱟᱭ ᱢᱟᱹᱡᱷᱤ ᱠᱚ ᱥᱚᱢᱟᱡᱽ ᱤᱫᱤ ᱠᱟᱛᱮᱫ ᱢᱤᱫ ᱫᱤᱱ ᱦᱚᱸ ᱵᱟᱝ ᱠᱚ ᱩᱭᱦᱟᱹᱨ ᱵᱷᱟᱵᱽᱱᱟ ᱟᱠᱟᱫᱟ᱾ ᱟᱨ ᱮᱢ ᱢᱮᱢᱮᱱ ᱠᱟᱱᱟ, ᱢᱟᱹᱡᱷᱤ ᱵᱟᱵᱟ ᱠᱚ ᱥᱚᱢᱟᱡᱽ ᱵᱟᱧᱪᱟᱣ ᱠᱟᱹᱢᱤ ᱨᱮ ᱨᱤᱞᱟᱹᱢᱟᱞᱟ ᱠᱚ ᱫᱚᱦᱚ ᱟᱠᱟᱫᱟ᱾ ᱟᱨ ᱡᱩᱫᱤ ᱢᱟᱹᱡᱷᱤ ᱵᱚᱫᱚᱞ ᱨᱮᱱᱟᱜ ᱟᱥᱚᱞ ᱡᱚᱥ ᱠᱟᱱᱟ ᱱᱚᱣᱟ ᱠᱟᱱᱟ, ᱡᱟᱦᱟᱸ ᱫᱚ ᱥᱟᱱᱟᱢ ᱟᱛᱳ ᱨᱮᱱ ᱢᱟᱹᱡᱷᱤ ᱵᱟᱵᱟ ᱠᱚ ᱚᱠᱛᱚ ᱱᱟᱹᱯᱤᱛ ᱥᱮᱪᱮᱫ ᱥᱮ ᱥᱤᱠᱷᱱᱟᱹᱛ ᱠᱚ ᱦᱩᱭᱩᱜᱼᱟ, ᱛᱟᱦᱚᱞᱮ ᱚᱱᱠᱟᱱ ᱮᱣᱟᱨᱱᱮᱥ ᱯᱨᱳᱜᱨᱟᱢ ᱫᱚ ᱥᱮᱸᱜᱮᱞ ᱵᱟᱵᱟ ᱚᱠᱚᱨ ᱛᱟᱯᱮ, ᱱᱤᱛ ᱫᱷᱟᱹᱵᱤᱡ ᱚᱠᱚᱨ ᱛᱟᱯᱮ? ᱢᱤᱫᱴᱟᱝ ᱵᱷᱟᱝᱠᱟᱲᱟ ᱜᱮ, ᱡᱟᱦᱟᱸ ᱞᱤᱯᱷᱞᱮᱴ ᱧᱮᱞ ᱠᱟᱛᱮ ᱵᱷᱟᱹᱜᱤᱭᱟᱜ ᱵᱟᱝ ᱩᱭᱦᱟᱹᱨ ᱵᱷᱟᱵᱽᱱᱟ ᱠᱟᱛᱮ, ᱵᱷᱟᱹᱜᱤ ᱵᱟᱝ ᱢᱟᱱᱮ ᱨᱤᱥᱟᱨᱪ ᱠᱟᱛᱮ ᱩᱞᱴᱟᱹ ᱯᱩᱞᱴᱟᱹ ᱯᱨᱚᱪᱟᱨᱮᱢ ᱫᱷᱩᱨᱟᱹᱣ ᱠᱟᱱᱟ᱾ ᱟᱢᱟᱜ ᱵᱚᱦᱚᱜ ᱨᱮᱫᱚ ᱪᱮᱫ ᱜᱮ ᱵᱟᱝ, ᱪᱮᱫ ᱜᱮ ᱵᱟᱹᱱᱩᱜᱼᱟ᱾ ᱟᱢ ᱫᱚ ᱢᱤᱫᱴᱟᱝ ᱢᱟᱱᱮ ᱵᱨᱮᱱ ᱦᱮᱝ ᱟᱠᱟᱱ ᱛᱟᱢᱟ᱾ ᱟᱨ ᱮᱣᱟᱨᱱᱮᱥ ᱨᱮᱭᱟᱜ ᱠᱟᱛᱷᱟᱢ ᱞᱟᱹᱭᱮᱫ ᱠᱟᱱᱟ, ᱟᱢᱟᱜ ᱫᱚ ᱪᱮᱫ ᱚᱱᱠᱟᱱᱟᱜ ᱮᱣᱟᱨᱱᱮᱥ ᱢᱮᱱᱟᱜ ᱭᱟ? ᱛᱮᱦᱮᱧ ᱚᱱᱟ ᱦᱚᱛᱮᱡ ᱛᱮ ᱵᱤᱥᱟᱞ ᱢᱟᱱᱮ ᱫᱚᱢᱮ ᱢᱟᱨᱟᱝ ᱯᱚᱱᱰᱤᱛᱮᱢ ᱢᱚᱱᱮᱜ ᱠᱟᱱᱟ, ᱤᱰᱤᱭᱮᱴ ᱠᱚᱛᱷᱟᱠᱟᱨ᱾ ᱟᱢ ᱵᱨᱮᱱ ᱦᱮᱝ ᱠᱷᱟᱹᱛᱤᱨ ᱥᱟᱹᱛᱩᱲ ᱨᱮ ᱥᱮᱱ ᱠᱟᱛᱮ ᱱᱚᱣᱟ ᱠᱟᱛᱷᱟᱢ ᱢᱮᱱ ᱞᱮᱜᱼᱟ ᱡᱮ ᱚᱨᱡᱩᱱ ᱵᱟᱥᱠᱮ ᱫᱚ ᱡᱟᱦᱮᱨ ᱛᱮ ᱵᱟᱭ ᱪᱟᱞᱟᱜᱼᱟ ᱟᱨ ᱩᱱᱤ ᱪᱤᱠᱟᱹᱛᱮ ᱯᱟᱨᱜᱟᱱᱟᱭ ᱦᱩᱭᱱᱟ? ᱛᱟᱦᱞᱮ ᱟᱢ ᱫᱚ ᱱᱚᱣᱟ ᱠᱟᱛᱷᱟ ᱛᱟᱞᱟᱛᱮ ᱵᱩᱡᱷᱟᱹᱜ ᱠᱟᱱᱟ ᱟᱢ ᱫᱚ ᱢᱤᱫᱴᱟᱝ ᱱᱟᱢᱵᱟᱨ 1 ᱢᱮᱱᱴᱟᱞᱤᱴᱤ ᱯᱟᱨᱥᱮᱱ ᱠᱟᱱᱟᱢ᱾ ᱥᱮᱸᱜᱮᱞ ᱢᱟᱹᱡᱷᱤ ᱫᱚ ᱚᱠᱟᱨᱮ ᱛᱤᱱᱟᱹᱜ ᱜᱟᱱ ᱫᱟᱹᱦᱠᱟᱹ ᱠᱚ ᱮᱢ ᱟᱠᱟᱫᱟ ᱡᱮ ᱢᱟᱹᱡᱷᱤ ᱠᱚᱫᱚ ᱱᱚᱝᱠᱟᱱ ᱦᱩᱭ ᱞᱮᱠ ᱠᱟᱱᱟ, ᱢᱟᱹᱡᱷᱤ ᱵᱟᱵᱟ ᱡᱩᱫᱤ ᱵᱟᱝ ᱠᱚ ᱜᱚᱲᱚᱜ ᱠᱟᱱ ᱠᱷᱟᱱ? ᱟᱨᱮ ᱤᱰᱤᱭᱮᱴ, ᱥᱮᱸᱜᱮᱞᱟᱜ ᱠᱟᱹᱢᱤ ᱧᱮᱞ ᱛᱮᱫᱚ ᱟᱢ ᱫᱚ ᱵᱚᱦᱚᱜ ᱫᱚ ᱪᱮᱫᱟᱜ ᱮᱢ ᱵᱟᱹᱲᱤᱡᱮᱫ ᱛᱟᱢᱟ? ᱥᱮᱸᱜᱮᱞ ᱟᱡ ᱞᱮᱠᱟ ᱮ ᱠᱟᱹᱢᱤ ᱫᱟᱲᱮᱭᱟᱜᱼᱟ, ᱢᱮᱱᱠᱷᱟᱱ ᱟᱢᱟᱜ ᱠᱟᱹᱢᱤ ᱫᱚ ᱚᱱᱟ ᱨᱮᱭᱟᱜ ᱵᱤᱪᱟᱹᱨ ᱠᱷᱚᱢᱚᱛᱟ ᱚᱠᱚᱭ ᱮᱢ ᱟᱠᱟᱫ ᱢᱮᱭᱟ ᱡᱮ ᱥᱮᱸᱜᱮᱞᱟᱜ ᱱᱤᱭᱮᱢ ᱪᱚᱨᱪᱟᱭᱟ? ᱜᱚᱴᱟ ᱥᱟᱱᱛᱟᱲ ᱥᱚᱢᱟᱡᱽ ᱨᱮᱭᱟᱜ ᱫᱟᱭᱤᱛᱛᱚ ᱟᱸᱜᱤᱵᱷᱟᱨ ᱟᱢ ᱠᱚ ᱜᱚᱜ ᱠᱟᱜ ᱢᱮᱭᱟ ᱥᱮ ᱪᱮᱫ? ᱚᱱᱟ ᱦᱚᱛᱮᱡ ᱛᱮ ᱛᱮᱦᱮᱧ ᱟᱢ ᱱᱚᱣᱟ ᱥᱮᱸᱜᱮᱞᱟᱜ ᱠᱟᱹᱢᱤ ᱦᱚᱨᱟ ᱧᱮᱞᱛᱮ ᱟᱢ ᱡᱚᱞᱚᱱᱮᱢ ᱟᱹᱭᱠᱟᱹᱣᱮᱫ ᱠᱟᱱᱟ᱾ ᱚᱱᱟ ᱞᱤᱯᱷᱞᱮᱴ ᱨᱮ ᱯᱚᱨᱤᱥᱠᱟᱨ ᱵᱷᱟᱵᱮ ᱚᱞ ᱢᱮᱱᱟᱜᱼᱟ, ᱮᱱᱥᱟᱨ ᱥᱚᱦᱚ ᱚᱞ ᱢᱮᱱᱟᱜᱼᱟ, ᱢᱮᱱᱠᱷᱟᱱ ᱚᱱᱟ ᱵᱟᱝ ᱵᱤᱪᱟᱹᱨ ᱠᱟᱛᱮ ᱟᱢ ᱩᱞᱴᱟᱹ ᱯᱩᱞᱴᱟᱹ ᱵᱤᱪᱟᱹᱨᱮᱢ ᱫᱷᱩᱨᱟᱹᱣ ᱠᱟᱱᱟ᱾ ᱠᱟᱨᱚᱱ ᱟᱢ ᱫᱚ ᱢᱤᱫᱴᱟᱝ ᱦᱩᱭᱩᱜ ᱠᱟᱱᱟ ᱢᱟᱱᱮ ᱯᱟᱜᱽᱞᱟ ᱥᱮᱛᱟ ᱠᱟᱱᱟᱢ, ᱯᱟᱜᱽᱞᱟ ᱥᱮᱛᱟᱭᱟ, ᱯᱟᱜᱽᱞᱟ ᱥᱮᱛᱟ ᱠᱟᱱᱟ᱾ ᱟᱨ ᱡᱮᱢ ᱢᱮᱱ ᱮᱫᱟ ᱪᱮᱫ ᱞᱮᱠᱟᱱ ᱥᱮᱸᱜᱮᱞ ᱠᱟᱱᱟ, ᱛᱟᱦᱚᱞᱮ ᱟᱢᱟᱜ ᱵᱩᱡᱷᱟᱹᱣ ᱞᱟᱹᱠᱛᱤᱜ ᱠᱟᱱᱟ ᱡᱮ ᱥᱮᱸᱜᱮᱞ ᱥᱚᱝᱜᱚᱴᱷᱚᱱ ᱫᱚ ᱚᱠᱟ ᱞᱮᱠᱟᱱᱟᱜ ᱥᱚᱝᱜᱚᱴᱷᱚᱱ ᱠᱟᱱᱟ, ᱡᱟᱦᱟᱸ ᱫᱚ ᱥᱟᱛ ᱨᱟᱡᱽ ᱨᱮ ᱠᱟᱱᱟ ᱟᱨ ᱥᱮᱸᱜᱮᱞ ᱜᱮ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮ ᱞᱟᱜᱟᱣ ᱢᱮᱱᱟᱜ ᱟᱠᱟᱫᱮᱭᱟ᱾ ᱟᱢᱟᱜ ᱡᱩᱫᱤ ᱚᱱᱠᱟᱱᱟᱜ ᱥᱚᱝᱜᱚᱴᱷᱚᱱ ᱢᱮᱱᱟᱜ ᱛᱟᱢᱟ, ᱛᱟᱦᱚᱞᱮ ᱥᱮᱸᱜᱮᱞᱟᱜ ᱵᱟᱝ ᱵᱤᱪᱟᱹᱨ ᱠᱟᱛᱮᱫ ᱟᱢ ᱩᱱᱠᱩ ᱥᱚᱝᱜᱚᱴᱷᱚᱱᱟᱜ ᱯᱨᱚᱪᱟᱨ ᱯᱟᱥᱱᱟᱣ ᱛᱟᱠᱚ ᱢᱮ, ᱵᱩᱡᱷᱟᱹᱣ ᱠᱮᱫᱟᱢ? ᱟᱨ ᱫᱷᱚᱨᱚᱢ ᱨᱮᱭᱟᱜ ᱠᱟᱛᱷᱟ ᱱᱚᱰᱮᱢ ᱞᱟᱹᱞᱟᱹᱭ ᱠᱟᱱᱟ, ᱟᱢᱟᱜ ᱵᱤᱪᱟᱹᱨ ᱫᱤᱥ ᱦᱩᱫᱤᱥ ᱫᱚ ᱟᱹᱰᱤ ᱠᱟᱹᱴᱤᱡ ᱜᱮᱛᱟᱢᱟ᱾ ᱟᱹᱰᱤ ᱫᱷᱚᱨᱚᱢ ᱨᱮᱭᱟᱜ ᱠᱟᱛᱷᱟ ᱤᱭᱩᱴᱤᱭᱩᱵᱽ ᱛᱟᱞᱟᱨᱮᱢ ᱵᱷᱩᱜ ᱵᱟᱲᱟᱭᱮᱫᱟ᱾ ᱛᱤᱦᱤᱧ 2011 ᱨᱮᱭᱟᱜ ᱡᱚᱱᱚᱜᱚᱬᱚᱱᱟ ᱥᱮᱱᱥᱟᱥ ᱨᱤᱯᱳᱨᱴ ᱟᱢᱮᱢ ᱧᱮᱞ ᱠᱟᱫᱟ ᱥᱮ ᱵᱟᱝ, ᱡᱮ ᱥᱟᱨᱱᱟ ᱫᱷᱚᱨᱚᱢ ᱦᱚᱲ 50 ᱞᱟᱠᱷ ᱠᱷᱚᱱ ᱦᱚᱸ ᱡᱟᱫᱟ ᱵᱮᱥᱤ ᱠᱚ ᱚᱞ ᱠᱟᱫᱟ ᱟᱨ ᱥᱟᱹᱨᱤ ᱫᱷᱚᱨᱚᱢ ᱦᱚᱲ 5 ᱞᱟᱠᱷ ᱠᱚ ᱚᱞ ᱠᱟᱫᱟ? ᱛᱤᱦᱤᱧ 5 ᱞᱟᱠᱷ ᱛᱮ ᱟᱢ ᱥᱟᱹᱨᱤ ᱫᱷᱚᱨᱚᱢᱮᱢ ᱡᱤᱛᱠᱟᱹᱨ ᱫᱟᱲᱮᱭᱟᱜᱼᱟ? ᱛᱮᱦᱮᱧ ᱡᱩᱫᱤ ᱟᱢᱨᱮᱱ ᱚᱱᱠᱟᱱ ᱟᱹᱭᱩᱨᱤᱭᱟᱹ ᱢᱮᱱᱟᱜ ᱠᱚᱛᱟᱢ ᱠᱷᱟᱱ ᱫᱚ ᱥᱳᱥᱟᱞ ᱢᱤᱰᱤᱭᱟ ᱛᱟᱞᱟᱛᱮ ᱫᱮᱠᱷᱟᱣ ᱢᱮ᱾ ᱥᱮᱸᱜᱮᱞᱟᱜ ᱫᱚ ᱪᱟᱜ ᱮᱢ ᱵᱤᱪᱟᱹᱨ ᱮᱫᱟ? ᱥᱮᱸᱜᱮᱞᱟᱜ ᱯᱮᱪᱷᱚᱱ ᱨᱮᱫᱚ ᱪᱟᱜ ᱮᱢ ᱵᱷᱩᱜ ᱵᱟᱲᱟᱭ? ᱠᱚᱠᱞᱚ ᱠᱟᱦᱮ ᱠᱚᱨ, ᱵᱤᱪᱟᱹᱨᱤᱭᱟᱹᱢ ᱞᱮᱠᱷᱟᱜ ᱠᱟᱱᱟ᱾ ᱟᱢᱟᱜ ᱪᱟᱨᱠᱷᱟ ᱥᱩᱱᱩᱢᱚᱜ ᱢᱮ, ᱦᱚᱲᱟᱜ ᱫᱚ ᱧᱮᱧᱮᱞ ᱮᱢ ᱪᱟᱞᱟᱜᱼᱟ᱾ ᱵᱩᱡᱷᱟᱹᱣ ᱠᱮᱫᱟᱢ? ᱴᱚᱭᱟ ᱠᱟᱦᱮ ᱠᱚᱨ᱾